ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱟᱯᱮ ᱥᱟᱱᱟᱢ ᱠᱚ ᱥᱟᱹᱜᱩᱱ ᱫᱟᱨᱟᱢ ᱨᱮ ᱤᱧ ᱜᱮ ᱞᱟᱝᱛᱤᱛᱤ ᱠᱤᱥᱠᱩ᱾ ᱟᱥᱚᱜ ᱟᱹᱧ ᱥᱟᱱᱟᱢ ᱠᱚᱜᱮ ᱵᱚᱱ ᱱᱟᱯᱟᱭ ᱵᱟᱲᱟ ᱜᱮᱭᱟ ᱡᱟᱹᱱᱤᱡ ᱠᱷᱟᱱ᱾ ᱫᱮᱞᱟ ᱛᱚᱵᱮ ᱛᱤᱦᱤᱧᱟᱜ ᱠᱷᱚᱵᱚᱨ ᱠᱚᱵᱚᱱ ᱧᱮᱞ ᱜᱚᱫ, ᱟᱸᱡᱚᱢ ᱜᱚᱫ ᱞᱮᱜᱮ᱾ ᱡᱟᱹᱛᱤ ᱩᱯᱨᱩᱢ ᱥᱟᱠᱟᱢ ᱵᱮᱜᱚᱨ ᱥᱟᱱᱛᱟᱲ ᱟᱹᱫᱤᱵᱟᱹᱥᱤ ᱛᱤᱨᱞᱟᱹ ᱵᱟᱝ ᱠᱚ ᱧᱟᱢᱟ ᱞᱚᱠᱠᱷᱤ ᱵᱷᱟᱱᱰᱟᱨ ᱨᱮᱱᱟᱜ ᱥᱚᱨᱠᱟᱨᱤ ᱠᱟᱹᱣᱰᱤ ᱥᱚᱯᱚᱦᱚᱫ᱾ ᱯᱟᱨᱜᱟᱱᱟ ᱢᱚᱦᱚᱞ ᱪᱮᱫ ᱮ ᱩᱭᱦᱟᱹᱨ ᱮᱫᱟ? ᱱᱤᱛ ᱦᱚᱸ ᱥᱟᱱᱛᱟᱲ ᱥᱚᱢᱟᱡᱽ ᱨᱮ ᱟᱹᱰᱤ ᱥᱟᱸᱜᱮ ᱜᱚᱨᱚᱵᱟᱱ ᱫᱩᱨᱤᱵᱽ ᱢᱮᱱᱟᱜᱼᱟ, ᱚᱠᱟ ᱫᱚ ᱫᱷᱟᱹᱨᱛᱤ ᱨᱮ ᱜᱚᱨᱚᱵᱟᱱᱟᱜ ᱠᱟᱱᱟ᱾ ᱟᱡᱚᱫᱤᱭᱟᱹ ᱵᱩᱨᱩ ᱜᱟᱡᱟᱲ ᱨᱮ ᱵᱟᱝ ᱵᱟᱰᱟᱭᱟᱱ ᱢᱤᱫ ᱦᱩᱰᱤᱧ ᱟᱛᱳ ᱠᱚᱴᱟᱞᱢᱟᱨᱟ ᱵᱩᱨᱩ ᱡᱷᱟᱨᱱᱟ ᱫᱟᱜ ᱡᱤᱭᱚᱱ ᱠᱚ ᱠᱷᱟᱸᱰᱟᱣᱟ᱾ ᱵᱤᱨᱵᱷᱩᱢ ᱨᱮᱱᱟᱜ ᱢᱚᱦᱚᱢᱢᱚᱫᱽ ᱵᱟᱡᱟᱨ ᱥᱟᱜᱚᱨᱵᱟᱸᱫᱤ ᱟᱛᱳ ᱨᱮ 1000 ᱠᱷᱚᱱ ᱡᱟᱹᱥᱛᱤ ᱟᱹᱫᱤᱵᱟᱹᱥᱤ ᱥᱟᱱᱛᱟᱲ ᱠᱚ ᱠᱳᱨᱳᱱᱟ ᱵᱷᱮᱠᱥᱤᱱ ᱮᱢ ᱨᱮᱱᱟᱜ ᱥᱩᱦᱤᱡᱩᱦᱤᱭᱮᱱᱟ ᱟᱹᱫᱤᱵᱟᱹᱥᱤ ᱜᱟᱶᱛᱟᱣᱟᱜ᱾ ᱥᱟᱱᱛᱟᱲ ᱥᱟᱶᱛᱟ ᱫᱚ ᱟᱡ ᱞᱮᱠᱟᱛᱮ ᱪᱟᱞᱟᱣ ᱟᱠᱟᱫᱟᱭ᱾ ᱥᱟᱱᱛᱟᱲ ᱥᱟᱶᱛᱟ ᱪᱟᱞᱟᱣ ᱨᱮ ᱚᱠᱟ ᱞᱮᱠᱟᱱ ᱠᱟᱹᱵᱤᱞᱟᱱ ᱯᱟᱹᱨᱩᱠᱷᱤᱭᱟᱹ ᱠᱚ ᱞᱟᱹᱠᱛᱤᱭᱟ, ᱚᱱᱠᱟᱱ ᱠᱚᱭ ᱵᱟᱪᱷᱟᱣ ᱟᱠᱟᱫ ᱠᱚᱛᱮ ᱥᱟᱱᱛᱟᱲ ᱥᱟᱶᱛᱟ ᱱᱟᱯᱟᱭ ᱢᱚᱡᱽ ᱫᱚᱦᱚ ᱨᱮᱱᱟᱜ ᱠᱩᱨᱩᱢᱩᱴᱩ ᱟᱠᱟᱫᱟᱭ᱾ ᱥᱟᱱᱛᱟᱲ ᱥᱟᱶᱛᱟ ᱨᱮᱱᱟᱜ ᱟᱹᱱ ᱟᱹᱨᱤ, ᱱᱮᱭᱟᱢ ᱱᱮᱢᱟᱪᱟᱨ ᱟᱠᱚ ᱢᱩᱫᱽᱨᱮ ᱢᱟᱱᱟᱣ ᱵᱟᱛᱟᱣ ᱦᱩᱭᱩᱜ ᱠᱟᱱᱟ᱾ ᱥᱟᱶᱛᱟ ᱵᱟᱦᱨᱮ ᱥᱟᱶ ᱠᱟᱨᱵᱟᱨ ᱵᱤᱫᱟᱹᱞ ᱫᱚ ᱵᱟᱝ ᱠᱷᱟᱴᱟᱜ ᱠᱟᱱᱟ᱾ ᱥᱟᱱᱛᱟᱲ ᱦᱚᱯᱚᱱ ᱫᱚ ᱟᱠᱚᱣᱟᱜ ᱯᱟᱹᱨᱥᱤ, ᱞᱟᱠᱪᱟᱨ, ᱮᱱᱮᱡ ᱥᱮᱨᱮᱧ, ᱵᱚᱸᱜᱟ ᱵᱩᱨᱩ ᱥᱟᱱᱟᱢᱟᱜ ᱵᱟᱰᱟᱭ ᱦᱩᱭᱩᱜ ᱠᱟᱱ ᱛᱟᱠᱚᱣᱟ, ᱵᱟᱛᱟᱣ ᱦᱩᱭᱩᱜ ᱠᱟᱱ ᱛᱟᱠᱚᱣᱟ᱾ ᱥᱟᱶᱛᱮ ᱯᱩᱲᱥᱤ ᱜᱟᱛᱟᱠ ᱠᱚᱣᱟᱜ ᱨᱚᱲ ᱯᱟᱹᱨᱥᱤ ᱮᱢᱟᱱ ᱵᱟᱰᱟᱭ ᱦᱩᱭᱩᱜ ᱠᱟᱱᱟ᱾ ᱥᱟᱱᱛᱟᱲ ᱠᱚᱫᱚ ᱟᱠᱚᱣᱟᱜ ᱥᱟᱶᱛᱟ ᱨᱮᱱ ᱟᱹᱱ ᱟᱹᱨᱤ ᱥᱟᱶᱛᱮ ᱫᱤᱥᱚᱢ ᱨᱮᱱ ᱟᱹᱱ ᱟᱹᱨᱤ ᱢᱟᱱᱟᱣ ᱦᱩᱭᱩᱜ ᱠᱟᱱ ᱛᱟᱠᱚᱣᱟ, ᱵᱟᱛᱟᱣ ᱦᱩᱭᱩᱜ ᱠᱟᱱ ᱛᱟᱠᱚᱣᱟ᱾ ᱟᱭᱢᱟ ᱚᱠᱛᱚ ᱜᱮ ᱥᱟᱶᱛᱟ ᱟᱨ ᱫᱤᱥᱚᱢ ᱨᱮᱱᱟᱜ ᱟᱹᱱ ᱟᱹᱨᱤ ᱯᱷᱟᱨᱟᱠ ᱜᱚᱫᱚᱜ ᱠᱟᱱ ᱵᱤᱫᱟᱹᱞ ᱨᱮ ᱥᱟᱱᱛᱟᱲ ᱦᱚᱯᱚᱱ ᱠᱚ ᱟᱱᱟᱴ ᱨᱮᱠᱚ ᱯᱟᱲᱟᱜ ᱠᱟᱱᱟ᱾ ᱡᱟᱹᱛᱤ ᱩᱯᱨᱩᱢ ᱥᱟᱠᱟᱢ ᱤᱫᱤ ᱠᱟᱛᱮᱫ, ᱯᱷᱮᱠ ST certificate ᱤᱫᱤ ᱠᱟᱛᱮᱫ, ᱩᱢᱮᱨᱟᱱ ᱠᱚᱣᱟᱜ ST certificate ᱤᱫᱤ ᱠᱟᱛᱮᱫ ᱟᱹᱰᱤ ᱟᱱᱟᱴ ᱨᱮᱠᱚ ᱯᱟᱲᱟᱜ ᱠᱟᱱᱟ ᱥᱟᱱᱛᱟᱲ ᱦᱚᱯᱚᱱ᱾ ᱚᱱᱟᱜᱮ ᱢᱟᱹᱡᱷᱤ ᱯᱟᱨᱜᱟᱱᱟ ᱢᱚᱦᱚᱞ ᱞᱮᱠᱟᱱ ᱠᱚ ᱢᱟᱨᱟᱝ ᱢᱟᱨᱟᱝ ᱥᱟᱶᱛᱟ ᱟᱹᱨᱤ ᱥᱚᱝᱜᱚᱴᱷᱚᱱ ᱪᱮᱫ ᱠᱚ ᱩᱭᱦᱟᱹᱨ ᱵᱷᱟᱵᱽᱱᱟᱭᱮᱫᱟ, ᱚᱱᱟ ᱜᱮᱵᱚᱱ ᱟᱸᱡᱚᱢ ᱜᱚᱫ ᱞᱮᱜᱮ᱾ ᱫᱟᱹᱵᱤ ᱫᱚ ᱦᱩᱭᱩᱜ ᱠᱟᱱᱟ ᱥᱟᱱᱛᱟᱲᱤ ᱯᱟᱹᱨᱥᱤ ᱥᱟᱶᱦᱮᱫ ᱡᱚᱛᱷᱟᱡᱚᱛᱷᱚ ᱵᱷᱟᱵᱽᱛᱮ ᱯᱚᱨᱤᱠᱟᱴᱷᱟᱢᱳ ᱧᱟᱢ ᱠᱟᱛᱮ ᱦᱟᱨᱟ ᱵᱩᱨᱩ᱾ ᱟᱪᱪᱷᱟ, ᱢᱟᱨᱟᱝ ᱵᱩᱨᱩ᱾ ᱛᱟᱨᱯᱚᱨᱮ ᱚᱱᱟ ᱥᱟᱶᱛᱮ ᱟᱵᱚᱣᱟᱜ ᱰᱮᱵᱷᱞᱚᱯᱢᱮᱱᱴ ᱠᱚᱢᱟ ᱢᱮᱱᱟᱜ ᱜᱮᱭᱟ᱾ ᱡᱟᱦᱟᱸ ᱟᱛᱳ ᱠᱚᱨᱮ ᱫᱟᱜ ᱵᱟᱹᱱᱩᱜ, ᱦᱚᱨ ᱵᱟᱹᱱᱩᱜ, ᱟᱹᱰᱤ ᱟᱢᱫᱟ ᱡᱟᱦᱟᱸ ᱟᱞᱮ ᱟᱛᱳ ᱠᱚᱨᱮᱱᱟᱜ ᱚᱵᱚᱥᱛᱷᱟ ᱠᱷᱟᱨᱟᱯ ᱜᱮᱭᱟ, ᱡᱟᱦᱟᱸ ᱠᱚᱫᱚ ᱟᱞᱚ ᱚᱱᱠᱟ ᱵᱟᱠᱚ ᱧᱟᱢ ᱮᱫᱟ᱾ ᱱᱤᱛᱚᱜ ᱡᱟᱦᱟᱸ ᱠᱚ ᱫᱳᱭᱱᱚᱱᱫᱤᱱ ᱡᱤᱵᱚᱱ ᱨᱮ ᱡᱟᱦᱟᱸ ᱞᱟᱹᱠᱛᱤᱜ ᱠᱟᱱᱟ ᱟᱨᱠᱤ, ᱚᱱᱠᱟᱱᱟᱜ ᱢᱟ ᱥᱟᱱᱟᱢᱟᱜ ᱜᱮ ᱢᱮᱱᱟᱜᱼᱟ᱾ ᱚᱱᱟ ᱥᱟᱶᱛᱮ ᱟᱵᱚᱣᱟᱜ ᱥᱟᱢᱟᱡᱤᱠ ᱵᱷᱟᱵᱽᱛᱮ ᱟᱵᱚ ᱠᱚ ᱦᱟᱨᱟ ᱵᱩᱨᱩ ᱞᱟᱹᱜᱤᱫ ᱛᱮ, ᱟᱵᱚ ᱞᱟᱦᱟᱱᱛᱤ ᱞᱟᱹᱜᱤᱫ ᱛᱮ ᱡᱟᱦᱟᱸ ᱵᱮᱠᱣᱟᱨᱰ ᱠᱞᱟᱥ ᱰᱤᱯᱟᱨᱴᱢᱮᱱᱴ ᱢᱮᱱᱟᱜᱼᱟ, ᱚᱱᱟ ᱨᱮᱱᱟᱜ ᱡᱟᱦᱟᱸ ᱴᱟᱠᱟ ᱯᱩᱭᱥᱟᱹ ᱥᱮ ᱚᱱᱟ ᱨᱮᱱᱟᱜ ᱜᱚᱲᱚ ᱡᱟᱦᱟᱸ ᱞᱮᱠᱟ ᱧᱟᱢ ᱫᱚᱨᱠᱟᱨ, ᱚᱱᱟ ᱠᱚ ᱡᱮᱢᱚᱱ ᱡᱚᱛᱷᱟᱡᱚᱛᱷᱚ ᱜᱚᱲᱚ ᱧᱟᱢ, ᱱᱚᱣᱟ ᱠᱚᱦᱚᱸ ᱩᱭᱦᱟᱹᱨ ᱵᱟᱲᱟ ᱪᱟᱞᱟᱣ ᱵᱟᱲᱟ ᱦᱩᱭᱩᱜᱼᱟ, ᱱᱚᱣᱟ ᱪᱮᱛᱟᱱ ᱨᱮᱦᱚᱸ ᱢᱮᱫ ᱞᱩᱛᱩᱨ ᱞᱮᱠᱟᱱᱟᱜ᱾ ᱟᱪᱪᱷᱟ ᱜᱚᱢᱠᱮ, ᱡᱟᱦᱟᱸ ᱟᱨ ᱢᱤᱫᱴᱟᱝ ᱦᱚᱸ ᱦᱤᱡᱩᱜ ᱠᱟᱱᱟ, ᱚᱱᱟ ᱫᱚᱠᱚ ᱢᱮᱛᱟᱜ ᱠᱟᱱᱟ ᱥᱚᱨᱠᱟᱨᱤ ᱥᱠᱤᱢ, ᱢᱟᱱᱮ ᱱᱚᱣᱟ ᱞᱚᱠᱠᱷᱤᱨ ᱵᱷᱟᱱᱰᱟᱨ᱾ ᱱᱚᱣᱟ ᱞᱚᱠᱠᱷᱤᱨ ᱵᱷᱟᱱᱰᱟᱨ ᱨᱮ ᱢᱤᱫᱴᱟᱝ ST ᱫᱚ, ST ᱠᱤᱝᱵᱟ SC, ᱩᱱᱠᱩ ᱫᱚ ᱴᱟᱠᱟ ᱠᱚ ᱧᱟᱢᱟ 1000 ᱴᱟᱠᱟ ᱠᱟᱛᱮ᱾ ᱟᱪᱪᱷᱟ, ᱡᱩᱫᱤ ᱮᱵᱟᱨ ᱢᱮᱠᱥᱤᱢᱟᱢ ST ᱟᱜ ᱜᱮ ᱦᱚᱭᱛᱳ ᱡᱟᱦᱟᱸᱭ ᱠᱚᱠᱚ ᱵᱚᱭᱮᱥ ᱠᱟᱱᱟ, ᱥᱟᱨᱴᱤᱯᱷᱤᱠᱮᱴ ᱫᱚ ᱱᱤᱥᱪᱚᱭ ᱵᱟᱹᱱᱩᱜ ᱛᱟᱠᱚᱣᱟ, ᱛᱟᱦᱚᱞᱮ ᱱᱚᱣᱟ ᱤᱫᱤ ᱠᱟᱛᱮ ᱪᱮᱫ ᱯᱮ ᱞᱟᱹᱭᱟ ᱡᱩᱫᱤ ᱠᱚ ᱵᱤᱪᱪᱷᱮᱫᱚᱜᱼᱟ ᱥᱚᱨᱠᱟᱨ ᱥᱠᱤᱢ ᱠᱷᱚᱱᱟᱜ? ᱵᱟᱝ, ᱱᱚᱣᱟ ᱤᱫᱤ ᱠᱟᱛᱮ ᱫᱚ ᱞᱟᱹᱭ ᱛᱮᱱᱟᱜ ᱫᱚ, ᱥᱚᱨᱠᱟᱨ ᱫᱚ ᱱᱤᱛᱚᱜ ᱫᱚ ᱟᱹᱨᱤ ᱞᱮᱠᱟᱛᱮ ᱩᱱᱠᱩ ᱫᱚᱠᱚ ᱞᱟᱹᱭᱫᱟ, ᱟᱠᱚᱣᱟᱜ ᱟᱹᱨᱤ ᱨᱮᱱᱟᱜ ᱠᱟᱛᱷᱟ ᱠᱚ ᱞᱟᱹᱭᱫᱟ ᱡᱮ ᱟᱞᱮ ᱫᱚ ᱩᱱᱠᱩ ᱫᱚ 500 ᱴᱟᱠᱟ ᱫᱚᱞᱮ ᱮᱢᱟ ᱠᱚᱣᱟ ᱡᱮᱱᱟᱨᱮᱞ ᱠᱚ, ST ᱠᱚᱫᱚ 1000 ᱴᱟᱠᱟ, ᱡᱟᱦᱟᱸ ᱞᱚᱠᱠᱷᱤᱨ ᱵᱷᱟᱱᱰᱟᱨ᱾ ᱟᱫᱚ ᱩᱱᱠᱩ ᱫᱚ ᱟᱹᱨᱤ ᱨᱮᱱᱟᱜ ᱠᱟᱛᱷᱟ ᱠᱚ ᱞᱟᱹᱭᱫᱟ, ᱟᱵᱚ ᱫᱚ ᱟᱵᱚᱣᱟᱜ ᱠᱟᱛᱷᱟ ᱵᱚ ᱞᱟᱹᱭᱟ᱾ ᱟᱫᱚ ᱟᱵᱚᱨᱮᱱ ᱦᱚᱲᱟᱜ ᱢᱟ ᱡᱟᱦᱟᱸᱭ 45 ᱵᱚᱪᱷᱚᱨ, 50 ᱵᱚᱪᱷᱚᱨ ᱵᱚᱭᱮᱥ ᱦᱩᱭ ᱠᱟᱱᱟ, ᱩᱱᱤᱭᱟᱜ ᱢᱟ ᱩᱭᱦᱟᱹᱨ ᱜᱮ ᱵᱟᱝ ᱛᱟᱦᱮᱸ ᱠᱟᱱ ᱛᱟᱭᱟ, ᱤᱧ ᱫᱚ ᱪᱮᱫ ᱫᱩᱧ ᱪᱤᱠᱟᱹᱭᱟ, ᱞᱟᱫᱟᱧ ᱥᱮᱧ ᱨᱟᱯᱟᱜᱟ᱾ ᱵᱟᱝ, ᱚᱱᱟ ᱫᱚ ST card ᱚᱱᱟ ᱢᱟ ᱢᱤᱫᱴᱟᱝ ᱥᱚᱢᱚᱥᱥᱟ ᱫᱚ ᱵᱟᱝ᱾ ᱟᱫᱚ ᱚᱱᱠᱟ ᱞᱮᱠᱟᱱ ᱠᱟᱨᱰ ᱫᱚ ᱚᱞᱚᱜ ᱜᱮ ᱵᱟᱠᱚ ᱥᱮᱬᱟ ᱟᱠᱟᱫ ᱛᱟᱵᱚᱱᱟ ᱟᱹᱰᱤ ᱦᱚᱲ ᱜᱮ, ᱡᱟᱦᱟᱸᱭ ᱠᱚ ᱚᱞᱚᱜ ᱯᱟᱲᱦᱟᱣ ᱠᱚ ᱥᱮᱬᱟ ᱟᱠᱟᱫᱟ ᱩᱱᱠᱩ ᱫᱚ ᱢᱮᱱᱟᱜᱼᱟ, ᱟᱹᱰᱤ ᱜᱟᱱ ᱦᱚᱲᱟᱜ ᱜᱮ ᱵᱟᱹᱱᱩᱜᱼᱟ᱾ ᱛᱟᱦᱚᱞᱮ ᱠᱤ ᱱᱚᱝᱠᱟ ᱢᱚᱱᱮ ᱦᱩᱭᱩᱜ ᱠᱟᱱᱟ ᱟᱯᱮᱭᱟᱜ ᱛᱚᱨᱚᱯ ᱠᱷᱚᱱᱟᱜ ᱯᱟᱹᱛᱭᱟᱹᱣ ᱱᱚᱝᱠᱟ ᱡᱮ ᱟᱵᱚ ᱱᱚᱣᱟ ᱥᱠᱤᱢ ᱠᱷᱚᱱᱟᱜ ᱟᱹᱰᱤ ᱦᱚᱲ ᱠᱚ, ᱥᱟᱱᱛᱟᱲ ᱜᱮ ᱟᱹᱰᱤ ᱦᱚᱲ ᱠᱚ ᱵᱤᱪᱪᱷᱮᱫᱚᱜ ᱛᱟᱵᱚᱱᱟ? ᱵᱚᱧᱪᱤᱛ ᱢᱟᱱᱮ ᱚᱱᱟ 500 ᱴᱟᱠᱟ ᱜᱮᱠᱚ ᱧᱟᱢᱟ, ᱠᱟᱨᱚᱱ ST certificate ᱫᱚ ᱵᱟᱹᱱᱩᱜᱼᱟ᱾ ᱟᱪᱪᱷᱟ, ᱡᱟᱦᱟᱸ ᱟᱨ ᱢᱤᱫᱴᱟᱝ ᱠᱟᱛᱷᱟ, ᱡᱮ ᱥᱟᱞᱵᱚᱱᱤ ᱵᱞᱚᱠ ᱨᱮᱱᱟᱜ ᱜᱮ ᱱᱚᱣᱟ 4 ᱱᱚᱢᱵᱚᱨ ᱚᱧᱪᱚᱞ ᱨᱮ ᱟᱨᱦᱚᱸ ᱠᱤᱪᱷᱩᱴᱟ ᱢᱮᱱᱟᱜᱼᱟ, ᱠᱤᱪᱷᱩ ᱚᱧᱪᱚᱞ ᱢᱤᱞᱮ ᱡᱤᱱᱫᱟᱞ ᱢᱮᱱᱟᱜᱼᱟ᱾ ᱡᱤᱱᱫᱟᱞ ᱨᱮ ᱟᱹᱰᱤ ᱦᱚᱲᱟᱜ ᱦᱟᱥᱟ ᱠᱚ ᱦᱟᱛᱟᱣ ᱟᱠᱟᱫᱟ, ᱦᱟᱥᱟ ᱦᱟᱛᱟᱣ ᱠᱟᱛᱮ ᱠᱤᱱᱛᱩ ᱪᱟᱹᱠᱨᱤ ᱵᱟᱠᱚ ᱧᱟᱢ ᱮᱫᱟ, ᱱᱚᱝᱠᱟᱱ ᱠᱷᱚᱵᱚᱨ ᱠᱤ ᱟᱯᱮ ᱴᱷᱮᱱ ᱢᱮᱱᱟᱜᱼᱟ? ᱱᱤᱛ ᱦᱟᱹᱵᱤᱡ ᱛᱮ ᱠᱷᱚᱵᱚᱨ ᱢᱮᱱᱟᱜᱼᱟ ᱵᱚᱞᱛᱮ ᱪᱮᱫ ᱞᱮᱠᱟ, ᱥᱚᱴᱷᱤᱠ ᱫᱚ ᱵᱟᱹᱱᱩᱜᱼᱟ, ᱢᱮᱱᱟᱜᱼᱟ᱾ ᱩᱱᱠᱩᱣᱟᱜ ᱢᱤᱫᱴᱟᱝ ᱠᱷᱚᱵᱚᱨ, ᱱᱩᱠᱩ ᱦᱟᱥᱟ ᱡᱟᱦᱟᱸᱭ ᱠᱚ ᱦᱟᱛᱟᱣ ᱟᱠᱟᱫ ᱛᱟᱠᱚᱣᱟ ᱥᱮ ᱡᱟᱦᱟᱸᱭ ᱠᱚ ᱴᱩᱠᱤᱴᱟᱠᱤ ᱠᱚ ᱠᱟᱹᱢᱤ ᱠᱟᱱᱟ, ᱩᱱᱠᱩ ᱪᱮᱛᱟ ᱠᱳᱱᱳ ᱥᱚᱝᱜᱚᱴᱷᱚᱱ ᱥᱟᱶ ᱡᱩᱠᱛᱚ ᱵᱟᱝ ᱜᱟᱱᱚᱜ ᱛᱟᱠᱚᱣᱟ, ᱞᱟᱹᱭ ᱵᱟᱝ ᱜᱟᱱᱚᱜ ᱛᱟᱠᱚᱣᱟ᱾ ᱠᱤᱪᱷᱩ ᱠᱤᱪᱷᱩ ᱦᱚᱲ ᱟᱞᱮ ᱴᱷᱮᱱ ᱠᱚ ᱞᱟᱹᱭᱟ, ᱟᱯᱮ ᱠᱚᱴᱷᱮᱱ ᱞᱮ ᱞᱟᱹᱭ ᱞᱮᱠᱷᱟᱱ, ᱢᱮᱥᱟ ᱞᱮᱱᱠᱷᱟᱱ ᱞᱮ ᱥᱚᱢᱚᱥᱥᱟ ᱦᱩᱭᱩᱜᱼᱟ, ᱟᱞᱮ ᱠᱚ ᱠᱟᱹᱢᱤ ᱠᱷᱚᱱᱟᱜ ᱠᱚ ᱪᱷᱟᱹᱴᱟᱹᱭ ᱞᱮᱭᱟ᱾ ᱱᱚᱜᱼᱚ ᱱᱚᱝᱠᱟᱱᱟᱜ ᱠᱤᱪᱷᱩ ᱦᱚᱲᱟᱜ ᱵᱚᱛᱚᱨ ᱢᱮᱱᱟᱜᱼᱟ, ᱱᱚᱝᱠᱟ ᱠᱟᱛᱮ ᱦᱚᱸ ᱵᱟᱠᱚ ᱞᱟᱹᱭᱟ᱾ ᱟᱫᱚ ᱤᱧ ᱫᱚ ᱵᱟᱯᱮ ᱞᱟᱹᱭ ᱞᱮᱠᱷᱟᱱ ᱟᱞᱮ ᱫᱚ ᱪᱤᱠᱟᱹ ᱛᱮᱞᱮ ᱞᱟᱲᱟᱣ ᱢᱮᱭᱟ? ᱟᱞᱮ ᱦᱚᱸᱛᱚ ᱢᱤᱫ ᱯᱟᱦᱴᱟ ᱠᱷᱚᱱᱟᱜ ᱥᱟᱱᱛᱟᱲ ᱠᱚ ᱡᱩᱢᱤᱫ ᱠᱟᱛᱮ ᱱᱩᱠᱩ ᱪᱮᱫᱟᱜ ᱠᱚ ᱱᱚᱝᱠᱟᱜ ᱠᱟᱱᱟ, ᱚᱱᱟ ᱢᱤᱫᱴᱟᱝ ᱟᱱᱫᱳᱞᱚᱱ ᱜᱟᱱᱚᱜᱼᱟ᱾ ᱚᱱᱟ ᱨᱮᱱᱟᱜ ᱯᱷᱮᱰᱟᱛ ᱦᱚᱨ ᱛᱮ ᱟᱹᱰᱤᱜᱟᱱ ᱥᱟᱨᱦᱟᱣ ᱜᱚᱢᱠᱮ᱾ ᱧᱩᱛᱩᱢ ᱫᱚ? ᱥᱚᱱᱟᱛᱚᱱ ᱦᱮᱢᱵᱨᱚᱢ᱾ ᱥᱚᱱᱟᱛᱚᱱ᱾ ᱪᱮᱫ ᱱᱚᱣᱟ ᱨᱮᱫᱚ ᱪᱮᱫ ᱯᱚᱫᱽ ᱨᱮ ᱢᱮᱱᱟᱜ ᱟᱠᱟᱫ ᱵᱤᱱᱟ? ᱱᱚᱣᱟ ᱵᱷᱚᱸᱡᱽ ᱢᱩᱞᱩᱠ ᱯᱟᱨᱜᱟᱱᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ, ᱱᱚᱣᱟ ᱥᱟᱞᱵᱚᱱᱤ ᱵᱞᱚᱠ᱾ ᱯᱚᱥᱪᱤᱢ ᱢᱮᱫᱽᱱᱤᱯᱩᱨ ᱠᱷᱚᱱᱟᱜ ᱥᱟᱹᱜᱩᱱ ᱠᱷᱚᱵᱚᱨᱤᱭᱟᱹ ᱞᱚᱠᱠᱷᱤ ᱢᱟᱱᱰᱤ᱾ ᱟᱵᱚ ᱟᱹᱫᱤᱵᱟᱹᱥᱤ ᱥᱟᱱᱛᱟᱲ ᱠᱚᱣᱟᱜ ᱚᱠᱟ ᱢᱮᱱᱟᱜ ᱟᱠᱟᱫᱟ, ᱚᱱᱟ ᱟᱛᱮᱫ ᱫᱷᱟᱹᱨᱛᱤ ᱨᱮᱱᱟᱜ ᱥᱚᱥᱚᱱᱚᱜ ᱢᱟᱹᱱᱢᱤ ᱥᱟᱶ ᱜᱚᱨᱚᱵ ᱠᱟᱛᱮᱫ ᱵᱟᱧᱪᱟᱣ ᱜᱟᱱᱚᱜᱼᱟ᱾ ᱟᱵᱚᱱᱟᱜ ᱥᱟᱶᱛᱟ ᱪᱟᱞᱟᱣ ᱯᱚᱨᱤᱠᱟᱴᱷᱟᱢᱳ, ᱡᱚᱢ ᱧᱩ, ᱨᱟᱱ ᱢᱩᱨᱜᱟᱹᱱ, ᱫᱟᱨᱮ ᱱᱟᱹᱲᱤ, ᱵᱤᱨ ᱵᱩᱨᱩ ᱥᱟᱶ ᱜᱟᱹᱦᱤᱨ ᱥᱟᱹᱜᱟᱹᱭ, ᱚᱲᱟᱜ ᱫᱩᱣᱟᱹᱨ, ᱠᱩᱞᱦᱤ ᱵᱟᱲᱜᱮ, ᱦᱚᱨ ᱰᱟᱦᱟᱨ ᱥᱟᱯᱷᱟ ᱥᱩᱪᱤ ᱫᱷᱟᱹᱨᱛᱤ ᱨᱮᱱ ᱥᱚᱨᱮᱥᱟᱱ ᱠᱚ ᱵᱟᱲᱟᱭ ᱠᱟᱛᱮ ᱠᱚ ᱦᱟᱦᱟᱲᱟᱜ ᱠᱟᱱᱟ᱾ ᱟᱵᱚᱨᱮᱱ ᱱᱟᱣᱟᱱ ᱜᱤᱫᱽᱨᱟᱹ ᱡᱟᱱᱟᱢ ᱨᱮ ᱪᱷᱚᱸᱪ ᱪᱷᱚᱲᱟ, ᱜᱮᱡ ᱜᱩᱨᱤᱡ, ᱱᱤᱢ ᱪᱟᱨᱮᱡ ᱫᱷᱩᱣᱟᱹ ᱞᱮᱠᱟᱱ ᱠᱟᱹᱢᱤ ᱨᱮᱱᱟᱜ ᱱᱚᱡᱤᱨ ᱨᱩᱯ ᱵᱚᱫᱚᱞ ᱮᱠᱮᱱ ᱱᱟᱦᱟᱜ ᱪᱤᱠᱤᱛᱥᱟ ᱵᱤᱜᱽᱜᱟᱱ ᱨᱮ᱾ ᱟᱹᱫᱤᱵᱟᱹᱥᱤ ᱥᱟᱱᱛᱟᱲ ᱠᱚᱣᱟᱜ ᱞᱟᱫ, ᱛᱤᱠᱤ, ᱵᱟᱯᱷᱟᱣ ᱠᱟᱛᱮ ᱡᱚᱢ ᱧᱩ, ᱠᱚᱢ ᱥᱩᱱᱩᱢ, ᱠᱚᱢ ᱢᱚᱥᱞᱟ, ᱥᱟᱱᱛᱟᱲ ᱨᱤᱛᱤ ᱛᱮ ᱤᱥᱤᱱ ᱟᱱᱟᱜ ᱡᱚᱢ ᱧᱩ ᱵᱚᱫᱞᱟᱜ ᱠᱟᱱ ᱚᱠᱛᱚ ᱨᱮ ᱚᱱᱟᱜᱮ ᱵᱮᱪᱷᱟ ᱥᱟᱱᱟᱭᱮᱫ ᱠᱚᱣᱟ ᱫᱷᱟᱹᱨᱛᱤ ᱨᱮᱱ ᱢᱟᱹᱱᱢᱤ᱾ ᱫᱟᱨᱮ ᱩᱡᱟᱹᱲᱚᱜ ᱠᱟᱱ, ᱵᱤᱨ ᱵᱩᱨᱩ ᱱᱟᱥᱟᱜ ᱠᱟᱱ ᱚᱠᱛᱚ ᱨᱮ, ᱦᱚᱭ ᱦᱤᱸᱥᱤᱫ ᱵᱟᱹᱲᱤᱡᱚᱜ ᱠᱟᱱ ᱵᱤᱫᱟᱹᱞ ᱨᱮ, ᱫᱟᱨᱮ ᱨᱚᱦᱚᱭ, ᱫᱟᱨᱮ ᱵᱟᱧᱪᱟᱣ ᱛᱤᱱᱟᱹᱜ ᱞᱮᱠᱟᱱ ᱠᱟᱹᱢᱤ ᱦᱚᱨᱟ ᱥᱟᱵᱚᱜ ᱠᱟᱱᱟ, ᱢᱮᱱᱠᱷᱟᱱ ᱚᱠᱟ ᱫᱚ ᱚᱠᱟ ᱡᱩᱜᱽ ᱡᱤᱭᱟᱹᱲ ᱫᱷᱤᱨᱤ ᱫᱟᱨᱮ ᱵᱚᱸᱜᱟ ᱠᱟᱛᱮ ᱫᱷᱟᱹᱨᱛᱤ ᱨᱮᱱ ᱥᱚᱨᱮᱥᱟᱱ ᱢᱟᱹᱱᱢᱤ ᱞᱮᱠᱟᱛᱮ ᱥᱟᱱᱛᱟᱲ ᱦᱚᱯᱚᱱ ᱠᱚ ᱜᱚᱨᱚᱵ ᱡᱚᱝ ᱠᱟᱱᱟ᱾ ᱪᱷᱩᱛ ᱯᱷᱮᱲᱟᱣ ᱫᱚ ᱪᱮᱫ ᱦᱚᱸ ᱵᱟᱝ ᱠᱟᱱᱟ᱾ ᱪᱷᱩᱛ ᱯᱷᱮᱲᱟᱣ ᱫᱚ ᱱᱟᱣᱟ ᱜᱤᱫᱽᱨᱟᱹ ᱦᱮᱡ ᱮᱱ ᱫᱚ ᱱᱚᱣᱟ ᱚᱲᱟᱜ ᱨᱮ ᱞᱩᱜᱽᱲᱤ ᱠᱚ ᱢᱚᱭᱞᱟ ᱜᱮᱛᱟᱢᱟ, ᱚᱛ ᱦᱚᱸ ᱵᱟᱝ ᱯᱷᱟᱨᱪᱟ ᱛᱟᱢᱟ, ᱚᱸᱰᱮ ᱩᱱᱤ ᱫᱚ ᱦᱩᱭᱩᱜ ᱠᱟᱱᱟ᱾ ᱩᱱᱤ ᱫᱚᱢ ᱫᱚᱦᱚᱭᱮᱭᱟ ᱚᱠᱟᱨᱮ? ᱟᱫᱚ ᱤᱧ ᱫᱚ ᱚᱞᱚᱜ ᱯᱟᱲᱦᱟᱣ ᱠᱚᱲᱟ, ᱤᱧ ᱫᱩᱧ ᱢᱮᱱᱫᱟ ᱜᱟᱯᱟ ᱫᱚᱵᱚ ᱯᱷᱟᱨᱪᱟᱭᱟ᱾ ᱢᱟᱹᱡᱷᱤ ᱵᱟᱵᱟᱭ ᱢᱮᱱᱫᱟ ᱱᱤᱛ ᱜᱮ ᱩᱱᱤ ᱜᱤᱫᱽᱨᱟᱹ ᱵᱟᱧᱪᱟᱣ ᱞᱟᱹᱜᱤᱫ ᱚᱲᱟᱜ ᱡᱚᱛᱚᱭ ᱜᱮᱡ ᱜᱩᱨᱤᱡ ᱦᱚᱪᱚ ᱠᱮᱫᱟ᱾ ᱱᱤᱢ ᱠᱟᱲᱮ ᱛᱮ ᱜᱚᱴᱟᱭ ᱫᱷᱩᱣᱟᱹ ᱠᱮᱫᱟ, ᱫᱷᱩᱣᱟᱹ ᱠᱮᱫᱟ᱾ ᱢᱟᱨᱮ ᱞᱩᱜᱽᱲᱤ ᱛᱤᱱᱟᱹᱜ ᱛᱟᱦᱮᱸ ᱠᱟᱱᱟ, ᱫᱷᱟᱹᱭ ᱵᱩᱲᱦᱤ ᱢᱮᱛᱟ ᱠᱟᱱᱟ, "ᱩᱰᱩᱠ ᱯᱮ, ᱯᱷᱟᱨᱪᱟ ᱟᱹᱜᱩᱭ ᱯᱮ᱾" ᱟᱨ ᱚᱲᱟᱜ ᱵᱷᱤᱛᱨᱤ ᱨᱮ ᱜᱚᱴᱟᱭ ᱫᱷᱩᱣᱟᱹ ᱦᱚᱪᱚ ᱠᱮᱫ ᱠᱚᱣᱟ᱾ ᱰᱟᱠᱛᱟᱨ ᱚᱲᱟᱜ ᱪᱟᱞᱟᱜ ᱯᱮ, ᱱᱚᱣᱟ ᱫᱚᱠᱚ ᱢᱮᱛᱟᱜᱼᱟ ᱰᱤᱥᱤᱱᱯᱷᱮᱠᱴᱮᱱᱴ᱾ ᱩᱱᱤ ᱜᱤᱫᱽᱨᱟᱹ ᱞᱟᱹᱜᱤᱫ ᱟᱨ ᱤᱧ ᱛᱮᱭᱟᱨ ᱠᱮᱫᱟ, ᱦᱚᱭ ᱦᱤᱸᱥᱤᱫ ᱤᱧ ᱛᱮᱭᱟᱨ ᱠᱮᱫᱟ᱾ ᱰᱟᱠᱛᱟᱨ ᱚᱲᱟᱜ ᱨᱮᱫᱚ ᱠᱚ ᱚᱱᱠᱟᱭᱟ᱾ ᱟᱨ ᱟᱵᱚ ᱚᱲᱟᱜ ᱨᱮ ᱢᱟᱹᱡᱷᱤ ᱵᱟᱵᱟ ᱛᱮᱦᱮᱧ ᱚᱱᱟ ᱛᱮᱦᱮᱧ ᱠᱚ ᱫᱚᱦᱚ ᱟᱠᱟᱫ ᱛᱮ ᱛᱮᱦᱮᱧ ᱫᱷᱟᱹᱨᱤᱡ ᱱᱚᱣᱟ ᱪᱮᱛᱟᱱ ᱨᱮ ᱜᱚᱨᱚᱵᱽ ᱛᱮ ᱡᱮ ᱪᱮᱫ ᱠᱚ ᱫᱚᱦᱚ ᱦᱚᱴᱚ ᱞᱮᱫᱟ, ᱚᱠᱟ ᱨᱮᱠᱚ ᱥᱮᱬᱟ ᱞᱮᱫᱟ᱾ ᱟᱨ ᱢᱤᱫᱴᱮᱱ ᱞᱟᱹᱭ ᱠᱟᱛᱮ ᱜᱮ ᱦᱟᱯᱲᱟᱢ ᱠᱚᱣᱟᱜ ᱦᱚᱸ ᱟᱵᱚᱣᱟᱜ ᱚᱠᱟ ᱫᱚ ᱠᱟᱹᱡ ᱠᱟᱹᱡ ᱫᱚ ᱟᱹᱰᱤ ᱩᱛᱟᱹᱨ ᱢᱮᱱᱟᱜ ᱛᱟᱵᱚᱣᱟ, ᱯᱩᱨᱟᱹ ᱢᱮᱱᱟᱜ ᱛᱟᱵᱚ ᱛᱮ ᱜᱚᱨᱚᱵᱽ ᱢᱮᱱᱟᱜ ᱛᱟᱵᱚᱣᱟ᱾ ᱛᱚ ᱚᱱᱟᱛᱮ ᱟᱹᱫᱤᱵᱟᱹᱥᱤ ᱫᱤᱵᱚᱥ ᱵᱚᱱ ᱢᱟᱱᱟᱣ ᱮᱫᱟ᱾ ᱮᱴᱟᱜ ᱦᱚᱲ ᱠᱚ ᱵᱟᱧᱪᱟᱣ ᱵᱟᱠᱚ ᱵᱟᱧᱪᱟᱣ, ᱜᱚᱨᱢᱮᱱᱴ ᱮ ᱵᱟᱧᱪᱟᱣ ᱵᱟᱭ ᱵᱟᱧᱪᱟᱣ, ᱱᱤᱛᱚᱜ ᱫᱚ ᱟᱭᱟᱜ ᱨᱟᱹᱥᱠᱟᱹ ᱟᱠᱟᱱᱟ᱾ ᱤᱱᱟᱹ ᱠᱷᱟᱱ ᱜᱮ ᱵᱟᱧᱪᱟᱣ ᱟᱵᱚ ᱟᱵᱚᱣᱟᱜ ᱵᱚ ᱫᱚᱦᱚᱭᱟ᱾ ᱟᱨ ᱡᱟᱦᱟᱸ ᱨᱮ ᱫᱷᱟᱹᱨᱛᱤ ᱨᱮᱱ ᱦᱚᱲ ᱵᱚᱱ ᱢᱮᱛᱟ ᱠᱚᱣᱟ, "ᱵᱟᱹᱵᱩ, ᱤᱧ ᱥᱟᱢᱟᱝ ᱨᱮ ᱜᱚᱰᱚᱜ ᱢᱮ, ᱤᱧ ᱪᱮᱛᱟᱱ ᱨᱮᱫᱚ ᱟᱞᱚᱢ ᱨᱚᱲᱟ", ᱚᱱᱠᱟᱱᱟᱜ ᱡᱷᱚᱛᱚᱣᱟᱜ ᱜᱮ ᱢᱮᱱᱟᱜ ᱛᱟᱵᱚᱣᱟ᱾ ᱟᱨ ᱢᱤᱫᱴᱮᱱ ᱫᱚ ᱪᱮᱫ ᱤᱧ ᱞᱟᱹᱭᱟ ᱟᱸᱡᱚᱢ ᱯᱮ᱾ ᱟᱡᱚᱫᱤᱭᱟᱹ ᱵᱩᱨᱩ ᱫᱚ ᱫᱤᱥᱚᱢ ᱥᱟᱸᱜᱷᱟᱨᱟᱱ ᱠᱚᱴᱷᱮᱱ ᱟᱹᱰᱤ ᱱᱟᱯᱟᱭ ᱟᱨ ᱥᱚᱨᱮᱥᱟᱱ ᱴᱷᱟᱶ᱾ ᱪᱮᱫᱟᱜ ᱫᱚ ᱢᱚᱱᱮ ᱡᱤᱣᱤ ᱵᱟᱭ ᱚᱨᱟ᱾ ᱫᱟᱨᱮ ᱱᱟᱹᱲᱤ, ᱡᱤᱵᱽ ᱡᱤᱭᱟᱹᱞᱤ, ᱡᱷᱟᱨᱱᱟ, ᱵᱩᱨᱩ ᱫᱷᱟᱥᱱᱟ ᱢᱮᱫ ᱨᱮ ᱨᱟᱹᱥᱠᱟᱹᱭ ᱜᱮᱢᱮᱨᱟ, ᱚᱱᱛᱚᱨᱮ ᱵᱚᱠᱲᱚᱭᱟ᱾ ᱥᱟᱱᱛᱟᱲ ᱦᱚᱯᱚᱱ ᱴᱷᱮᱱ ᱫᱚ ᱟᱡᱚᱫᱤᱭᱟᱹ ᱵᱩᱨᱩ ᱢᱟᱱᱮ ᱥᱟᱱᱟᱢᱟᱜ᱾ ᱟᱵᱚᱣᱟᱜ ᱥᱮᱸᱫᱽᱨᱟ, ᱠᱟᱨᱮᱠᱟ, ᱥᱩᱛᱟᱹᱱ ᱴᱟᱺᱰᱤ, ᱞᱚ ᱵᱤᱨ ᱵᱟᱹᱭᱥᱤ, ᱟᱹᱰᱤ ᱜᱟᱹᱦᱤᱨ, ᱟᱹᱰᱤ ᱠᱷᱟᱸᱫᱽᱨᱤ, ᱦᱟᱦᱟᱲᱟᱜ ᱥᱤᱨᱡᱚᱱ ᱥᱟᱱᱛᱟᱲ ᱱᱟᱜᱟᱢ᱾ ᱟᱡᱚᱫᱤᱭᱟᱹ ᱵᱩᱨᱩ ᱪᱮᱛᱟᱱ ᱨᱮ 92 ᱠᱷᱚᱱ ᱪᱮᱛᱟᱱ ᱥᱟᱱᱛᱟᱲ ᱟᱛᱳ ᱢᱮᱱᱟᱜ ᱟᱠᱟᱫᱟ᱾ ᱛᱤᱦᱤᱧ ᱜᱟᱯᱟ ᱚᱱᱟ ᱟᱛᱳ ᱠᱚᱨᱮ ᱠᱚᱢ ᱵᱮᱥᱤ ᱥᱚᱨᱠᱟᱨᱤ ᱠᱟᱡᱽ ᱠᱚ ᱦᱩᱭ ᱵᱟᱲᱟᱜ ᱠᱟᱱ ᱜᱮᱭᱟ᱾ ᱵᱩᱨᱩ ᱪᱮᱛᱟᱱ ᱛᱤᱦᱤᱧ ᱫᱚ ᱢᱤᱫ ᱟᱛᱳ ᱵᱚᱱ ᱵᱟᱰᱟᱭ ᱞᱮᱜᱮ, ᱚᱠᱟ ᱫᱚ ᱵᱩᱨᱩ ᱪᱮᱛᱟᱱ ᱦᱚᱲ ᱠᱚᱜᱮ ᱥᱟᱸᱜᱮ ᱦᱚᱲ ᱜᱮ ᱚᱱᱟ ᱟᱛᱳ ᱨᱮᱱᱟᱜ ᱧᱩᱛᱩᱢ ᱵᱟᱠᱚ ᱵᱟᱰᱟᱭᱟ᱾ ᱧᱩᱛᱩᱢ ᱦᱚᱸ ᱵᱟᱠᱚ ᱵᱟᱰᱟᱭᱟ, ᱵᱟᱝᱠᱷᱟᱱ ᱧᱩᱛᱩᱢ ᱠᱚ ᱵᱟᱰᱟᱭ ᱨᱮᱦᱚᱸ ᱪᱟᱞᱟᱣ ᱫᱚ ᱡᱟᱹᱥᱛᱤ ᱦᱚᱲ ᱜᱮ ᱵᱟᱠᱚ ᱥᱮᱱ ᱵᱟᱲᱟ ᱟᱠᱟᱱᱟ᱾ ᱟᱴᱴᱤ ᱚᱲᱟᱜ ᱢᱮᱱᱟᱜᱼᱟ, ᱜᱤᱫᱟᱹᱨ ᱯᱤᱫᱟᱹᱨ ᱦᱟᱲᱟᱢ ᱵᱩᱲᱦᱤ ᱛᱮ 40 ᱠᱷᱚᱱ 45 ᱦᱚᱲ ᱠᱚ ᱦᱩᱭᱩᱜᱼᱟ᱾ ᱟᱨ ᱱᱤᱠᱩ ᱟᱛᱮᱫ ᱜᱮ ᱢᱤᱫ ᱟᱛᱳ ᱠᱚ ᱛᱮᱭᱟᱨ ᱟᱠᱟᱫᱟ ᱜᱟᱡᱟᱲ ᱵᱷᱤᱛᱤᱨ ᱜᱟᱰᱟ ᱟᱲᱮ ᱨᱮ᱾ ᱜᱟᱰᱟ ᱧᱩᱛᱩᱢ ᱫᱚ ᱵᱟᱨ ᱞᱟᱸᱜᱟᱜ ᱜᱟᱰᱟ, ᱟᱛᱳ ᱧᱩᱛᱩᱢ ᱫᱚ ᱠᱚᱴᱟᱞᱢᱟᱨᱟ᱾ ᱚᱱᱟ ᱟᱛᱳ ᱧᱩᱛᱩᱢ ᱪᱮᱠᱟᱛᱮ ᱦᱩᱭ ᱟᱠᱟᱱᱟ ᱵᱟᱰᱟᱭ ᱫᱚ ᱵᱟᱹᱱᱩᱜ ᱟᱠᱟᱫᱟ᱾ ᱟᱛᱳ ᱨᱮ ᱥᱠᱩᱞ ᱵᱟᱹᱱᱩᱜᱼᱟ, ᱟᱛᱳ ᱨᱮ ᱟᱠᱚᱨᱮᱱ ᱢᱟᱹᱡᱷᱤ ᱜᱚᱰᱮᱛ ᱵᱟᱹᱱᱩᱜ ᱠᱚ ᱨᱮᱦᱚᱸ ᱯᱩᱲᱥᱤ ᱟᱛᱳ 16 ᱟᱱᱟ ᱥᱟᱶ ᱢᱮᱥᱟᱣ ᱠᱟᱛᱮ ᱡᱟᱱᱟᱢ ᱪᱷᱟᱹᱴᱭᱟᱹᱨ, ᱵᱤᱦᱟᱹ ᱵᱟᱯᱞᱟ, ᱜᱚᱡ ᱜᱩᱨ ᱠᱟᱹᱢᱤ ᱠᱚᱫᱚ ᱠᱚ ᱥᱤᱜᱤᱞᱟ᱾ ᱦᱚᱨ ᱰᱟᱦᱟᱨ ᱢᱮᱱᱛᱮ ᱛᱤᱥ ᱥᱮᱫᱟᱭ ᱠᱷᱚᱱ ᱛᱟᱲᱟᱢ ᱛᱟᱲᱟᱢ ᱛᱮ ᱦᱚᱨ ᱵᱮᱱᱟᱣ ᱞᱮᱱᱟ ᱚᱱᱟᱜᱮ᱾ ᱯᱚᱧᱪᱟᱭᱮᱛ ᱮᱢᱟᱱ ᱠᱷᱚᱱ ᱛᱤᱥ ᱦᱚᱸ ᱢᱤᱫ ᱴᱷᱮᱠᱟ ᱜᱟᱱ ᱦᱟᱥᱟ ᱠᱚ ᱮᱢ ᱪᱚ ᱟᱠᱟᱫᱟ ᱢᱮᱱᱛᱮ ᱵᱟᱰᱟᱭ ᱵᱟᱹᱱᱩᱜᱼᱟ᱾ ᱢᱤᱫᱴᱟᱝ ᱱᱚᱞ ᱠᱩᱧ ᱠᱚ ᱵᱮᱱᱟᱣ ᱪᱚ ᱞᱮᱫᱟ ᱚᱠᱟ ᱠᱷᱚᱱ ᱪᱚ, ᱢᱮᱱᱠᱷᱟᱱ ᱫᱟᱜ ᱫᱚ ᱵᱟᱹᱱᱩᱜ ᱟᱠᱟᱫᱟ᱾ ᱵᱩᱨᱩ ᱛᱷᱟᱯᱚᱞ ᱥᱚᱰᱚᱜ ᱥᱚᱸᱜᱷᱟ ᱨᱮ ᱵᱟᱨ ᱞᱟᱸᱜᱟ ᱜᱟᱰᱟ ᱫᱟᱜ ᱜᱮ ᱥᱚᱢᱵᱚᱞ᱾ ᱚᱱᱟ ᱫᱟᱜ ᱜᱮ ᱱᱤᱨᱚᱱ ᱫᱷᱚᱨᱚᱱ ᱫᱟᱜ ᱫᱤᱱ ᱠᱚ ᱧᱩᱭᱟ᱾ ᱟᱛᱳ ᱨᱮ ᱥᱠᱩᱞ ᱵᱟᱹᱱᱩᱜ ᱠᱷᱟᱹᱛᱤᱨ ᱥᱟᱺᱜᱤᱧ ᱥᱠᱩᱞ ᱨᱮ ᱜᱤᱫᱽᱨᱟᱹ ᱠᱚ ᱯᱟᱲᱦᱟᱣ ᱠᱚ ᱪᱟᱞᱟᱣ ᱞᱮᱜᱟᱜ ᱨᱮᱦᱚᱸ ᱟᱫᱷᱟ ᱫᱤᱱ ᱨᱮᱜᱮ ᱚᱞᱚᱜ ᱯᱟᱲᱦᱟᱣ ᱫᱚᱠᱚ ᱦᱟᱹᱯᱤᱫ ᱟᱠᱟᱫᱟ᱾ ᱢᱟᱫᱽᱫᱷᱚᱢᱤᱠ ᱯᱟᱥ ᱟᱱ ᱢᱤᱫ ᱦᱚᱲᱟᱜ ᱦᱚᱸ ᱛᱚᱞᱟᱥ ᱵᱟᱝ ᱧᱟᱢ ᱟᱠᱟᱱᱟ᱾ ᱦᱚᱨ ᱵᱟᱹᱱᱩᱜ, ᱰᱟᱦᱟᱨ ᱵᱟᱹᱱᱩᱜ, ᱧᱩᱭ ᱫᱟᱜ ᱞᱟᱹᱜᱤᱫ ᱠᱚᱞ ᱵᱟᱹᱱᱩᱜ, ᱛᱚᱵᱮ ᱵᱟᱹᱱᱩᱜ ᱟᱱ ᱨᱮᱱᱟᱜ ᱵᱮᱡᱟᱨ ᱦᱚᱸ ᱵᱟᱹᱱᱩᱜ ᱟᱱ ᱛᱟᱠᱚᱣᱟ᱾ ᱟᱹᱲᱤᱥ ᱦᱚᱸ ᱵᱟᱹᱱᱩᱜ ᱟᱱᱟ, ᱠᱷᱚᱭ ᱦᱚᱸ ᱵᱟᱹᱱᱩᱜᱼᱟ᱾ ᱪᱮᱫ ᱦᱚᱸ ᱵᱟᱹᱱᱩᱜ ᱟᱱ ᱨᱮ ᱥᱩᱠ ᱟᱨ ᱥᱟᱱᱛᱤ ᱥᱟᱶᱛᱮ ᱨᱟᱹᱥᱠᱟᱹ ᱩᱱᱠᱩᱣᱟᱜ ᱢᱮᱫ ᱢᱩᱠᱷᱟᱹᱱ ᱨᱮ᱾ ᱟᱵᱚᱣᱟᱜ ᱫᱤᱥᱚᱢ, ᱟᱵᱚᱣᱟᱜ ᱨᱟᱡᱽ ᱚᱸᱰᱮ ᱜᱮ ᱧᱟᱢ ᱟᱠᱟᱱ ᱨᱮᱱᱟᱜ ᱟᱹᱱᱟᱹᱭᱠᱟᱹᱣ ᱚᱸᱰᱮ ᱜᱮ᱾ ᱜᱚᱢᱠᱮ, ᱟᱢᱟᱜ ᱧᱩᱛᱩᱢ ᱫᱚ ᱪᱮᱫ? ᱵᱤᱱᱳᱫ ᱦᱮᱢᱵᱨᱚᱢ᱾ ᱟᱹᱛᱩ? ᱠᱚᱴᱟᱞᱢᱟᱨᱟ᱾ ᱟᱪᱪᱷᱟ, ᱱᱚᱣᱟ ᱟᱹᱛᱩ ᱨᱮ ᱛᱤᱱᱟᱹᱜ ᱫᱤᱱ ᱠᱷᱚᱱ ᱱᱚᱰᱮ ᱢᱮᱱᱟᱜ ᱯᱮᱭᱟ? ᱱᱚᱣᱟ ᱟᱹᱛᱩ ᱫᱤᱥᱚᱢ ᱦᱩᱭ ᱠᱟᱱᱟ ᱟᱹᱰᱤ ᱫᱤᱱ ᱜᱮ, ᱤᱧ ᱫᱚ ᱠᱷᱩᱵ ᱦᱩᱰᱤᱧ ᱜᱤᱧ ᱛᱟᱦᱮᱸ ᱠᱟᱱᱟ ᱩᱱ ᱥᱚᱢᱚᱭ᱾ ᱩᱱ ᱠᱷᱚᱡ ᱜᱮ ᱱᱚᱰᱮ ᱟᱹᱛᱩ ᱫᱤᱥᱚᱢ ᱢᱮᱱᱟᱜᱼᱟ᱾ ᱦᱮᱸ᱾ ᱟᱨ ᱱᱚᱰᱮ ᱱᱚᱣᱟ ᱵᱟᱹᱧ ᱵᱩᱡᱽ ᱫᱟᱲᱮ ᱠᱟᱫᱟ ᱛᱤᱱᱟᱹᱜ ᱫᱤᱱ ᱠᱷᱚᱱᱟᱜ ᱦᱩᱭ ᱠᱟᱱᱟ, ᱠᱤᱱᱛᱩ ᱤᱧ ᱱᱚᱰᱮ ᱦᱮᱡ ᱠᱟᱱᱟ ᱩᱱ ᱠᱷᱚᱱᱟᱜ ᱜᱮ ᱢᱮᱱᱟᱜᱼᱟ ᱱᱚᱣᱟ ᱫᱚ᱾ ᱟᱪᱪᱷᱟ, ᱱᱚᱰᱮ ᱛᱤᱱᱟᱹᱜ ᱜᱟᱱ ᱚᱲᱟᱜ ᱢᱮᱱᱟᱜ ᱟᱠᱟᱫᱟ? ᱱᱚᱰᱮ ᱚᱲᱟᱜ ᱦᱮᱱᱟᱜ ᱟᱠᱟᱫᱟ ᱦᱤᱛᱚᱝ ᱟᱴ ᱜᱷᱚᱨ ᱞᱮᱠᱟ᱾ ᱟᱴ ᱜᱷᱚᱨ ᱨᱮ᱾ ᱛᱟᱦᱞᱮ ᱦᱚᱲ ᱱᱤᱛ ᱱᱚᱰᱮ ᱛᱤᱱᱟᱹᱜ ᱢᱮᱱᱟᱜ ᱯᱮᱭᱟ? ᱦᱮᱛᱚ ᱩᱱᱟᱹᱜ ᱢᱟᱱᱮ ᱩᱱᱟᱹᱜ ᱦᱚᱸ ᱵᱟᱝ ᱵᱩᱡᱽ ᱟᱠᱟᱱᱟ, ᱛᱚᱵᱮ ᱦᱩᱭ ᱞᱮᱠᱟ ᱦᱮᱱᱟᱜᱼᱟ ᱢᱚᱴᱟᱢᱩᱴᱤ 40-45 ᱞᱮᱠᱟ ᱱᱤᱝᱠᱟᱹ ᱦᱚᱲ ᱢᱮᱱᱟᱜ ᱠᱚᱣᱟ ᱟᱨ ᱪᱮᱫ ᱪᱚᱝ᱾ ᱟᱪᱪᱷᱟ, ᱴᱷᱤᱠ ᱟᱪᱷᱮ᱾ ᱟᱫᱚ ᱛᱟᱦᱞᱮ ᱱᱚᱰᱮ ᱡᱮ ᱡᱚᱛᱚᱣᱟᱜ ᱥᱩᱵᱤᱫᱷᱟ ᱠᱚ ᱮᱢ ᱧᱟᱢ ᱠᱟᱫᱟ ᱯᱮ? ᱥᱩᱵᱤᱫᱷᱟ ᱢᱮᱱᱛᱮ ᱫᱚ ᱪᱮᱫ ᱦᱚᱸ ᱵᱟᱹᱱᱩᱜ ᱟᱠᱟᱫᱟ᱾ ᱰᱟᱦᱟᱨ ᱨᱮ ᱠᱤᱪᱷᱩ ᱚᱥᱩᱵᱤᱫᱷᱟ ᱦᱮᱱᱟᱜ ᱟᱠᱟᱫᱟ, ᱮᱨᱯᱚᱨ ᱰᱟᱦᱟᱨ ᱦᱚᱨ ᱠᱚ, ᱫᱟᱜ ᱧᱩ ᱠᱚ, ᱱᱚᱞᱠᱩᱯ ᱠᱚ, ᱱᱚᱞᱠᱩᱯ ᱢᱤᱫᱴᱟᱝ ᱛᱟᱦᱮᱸ ᱠᱟᱱᱟ, ᱠᱤᱱᱛᱩ ᱚᱱᱟ ᱫᱚ ᱞᱟ ᱢᱟᱛᱨᱚ ᱠᱮᱫᱟ ᱟᱨ ᱫᱟᱜ ᱠᱚᱫᱚ ᱵᱟᱝ ᱚᱰᱚᱠ ᱠᱟᱱᱟ ᱟᱨ ᱪᱮᱫ ᱪᱚᱝ, ᱦᱮᱸᱜᱼᱮ ᱱᱤᱝᱠᱟ ᱟᱠᱟᱱᱟ᱾ ᱟᱪᱪᱷᱟ, ᱛᱟᱦᱞᱮ ᱧᱩ ᱫᱟᱜ ᱫᱚ ᱚᱠᱟ ᱨᱮᱯᱮ ᱧᱟᱢᱟ? ᱧᱩ ᱫᱟᱜ ᱫᱚ ᱠᱷᱩᱵ ᱚᱱᱟ ᱤᱭᱟᱹ ᱜᱟᱰᱟ ᱨᱮᱞᱮ ᱧᱩ ᱵᱟᱲᱟᱭᱟ᱾ ᱚᱱᱟ ᱫᱚ ᱫᱟᱜ ᱡᱩᱫᱤ ᱫᱚᱢᱮ ᱵᱚᱨᱥᱟ ᱠᱮᱫᱟᱭ, ᱚᱱᱟ ᱫᱟᱜ ᱫᱚ ᱚᱱᱟ ᱠᱩᱧ ᱨᱮ ᱵᱚᱞᱚᱜᱼᱟ, ᱱᱚᱜᱼᱚ ᱱᱚᱝᱠᱟ᱾ ᱦᱮᱸ, ᱱᱚᱜᱼᱚ ᱱᱚᱝᱠᱟ᱾ ᱟᱪᱪᱷᱟ, ᱱᱚᱰᱮ ᱫᱚ ᱢᱮᱨᱚᱢ ᱰᱟᱝᱨᱤ ᱫᱚᱯᱮ ᱪᱟᱥ ᱟᱠᱟᱫ ᱠᱚᱜᱮᱭᱟ ᱵᱟᱝ? ᱦᱮᱸ, ᱢᱮᱨᱚᱢ ᱰᱟᱝᱨᱤ ᱫᱚ ᱳᱭ ᱯᱟᱸᱪ ᱪᱷᱚᱴᱤ ᱠᱟᱛᱮ ᱦᱮᱱᱟᱜ ᱵᱟᱲᱟ ᱠᱚᱣᱟ᱾ ᱟᱪᱪᱷᱟ, ᱟᱭᱳ ᱛᱟᱠᱚ, ᱱᱚᱰᱮ ᱡᱮ ᱢᱮᱱᱟᱜ ᱯᱮᱭᱟ ᱱᱩᱱᱟᱹᱜ ᱫᱤᱱ ᱠᱷᱚᱡ, ᱚᱠᱟ ᱠᱷᱚᱡ ᱫᱟᱜ ᱫᱚᱯᱮ ᱞᱩᱭᱟ? ᱡᱷᱟᱨᱱᱟ ᱠᱷᱚᱡ᱾ ᱡᱷᱟᱨᱱᱟ, ᱢᱟᱱᱮ ᱜᱟᱰᱟ ᱨᱮ? ᱦᱮᱸ, ᱜᱟᱰᱟ ᱨᱮ᱾ ᱜᱟᱰᱟ ᱨᱮ ᱥᱮᱛᱮᱧᱚᱜᱼᱟ, ᱦᱮᱸ, ᱚᱱᱟ ᱰᱟᱹᱰᱤ ᱠᱟᱛᱮ ᱯᱮ ᱟᱹᱜᱩᱭᱟ? ᱦᱳᱭ᱾ ᱟᱨ ᱛᱚᱵᱮ ᱱᱮᱛᱟᱨ ᱢᱟ ᱫᱟᱜ ᱫᱤᱱ ᱠᱟᱱ, ᱫᱟᱜ ᱛᱮ ᱵᱟᱝ ᱤᱭᱟᱹ ᱰᱩᱵᱩᱡᱚᱜᱼᱟ? ᱵᱟᱝ, ᱟᱫᱚ ᱵᱟᱝ ᱰᱩᱵᱩᱡᱚᱜᱼᱟ, ᱠᱟᱹᱴᱤᱡ ᱠᱤᱪᱷᱩ ᱨᱟᱠᱟᱵ ᱠᱟᱫᱟᱞᱮ᱾ ᱚ, ᱫᱷᱤᱨᱤ ᱠᱚᱛᱮ ᱯᱮ ᱜᱟᱹᱛᱷᱱᱤ ᱨᱟᱠᱟᱵ ᱟᱠᱟᱫᱟ? ᱟᱫᱚ ᱛᱤᱱᱟᱹᱜ ᱥᱟᱺᱜᱤᱧ? ᱥᱟᱺᱜᱤᱧ ᱫᱚ ᱦᱟᱱᱟ ᱥᱚᱰᱚᱜ ᱜᱮ ᱥᱟᱵ ᱠᱟᱜ ᱢᱮ, ᱥᱟᱺᱜᱤᱧ ᱜᱮ ᱱᱤᱛᱚᱜ ᱫᱚ ᱧᱮᱞ ᱛᱚ ᱵᱟᱝ ᱧᱮᱞ ᱧᱟᱢᱚᱜ ᱠᱟᱱᱟ ᱥᱮ᱾ ᱚ, ᱟᱨ ᱚᱱᱠᱟᱱᱤᱡ ᱫᱩᱨᱵᱚᱞ ᱜᱚᱜᱚ ᱦᱚᱲ ᱠᱚᱫᱚ ᱵᱟᱭ ᱟᱹᱜᱩ ᱫᱟᱲᱮᱭᱟᱜᱼᱟ? ᱵᱟᱝ, ᱵᱟᱭ ᱟᱹᱜᱩ ᱫᱟᱲᱮᱭᱟᱜᱼᱟ᱾ ᱚᱱᱠᱟ ᱠᱷᱚᱲᱚ ᱠᱷᱚᱪᱲᱚ ᱜᱮᱭᱟ? ᱦᱮᱸ, ᱫᱚᱢᱮ ᱠᱷᱚᱲᱚ ᱠᱷᱚᱪᱲᱚ, ᱵᱷᱟᱜᱤ ᱛᱮ ᱫᱷᱤᱨᱤ ᱠᱚ ᱢᱮᱱᱟᱜᱼᱟ᱾ ᱟᱪᱪᱷᱟ, ᱟᱨ ᱱᱚᱰᱮ ᱛᱟᱦᱞᱮ ᱜᱤᱫᱽᱨᱟᱹ ᱠᱚ ᱚᱠᱟ ᱠᱚᱨᱮ ᱠᱚ ᱯᱟᱲᱦᱟᱜ ᱛᱟᱯᱮᱭᱟ? ᱜᱤᱫᱽᱨᱟᱹ ᱫᱚ ᱪᱟᱞᱟᱜ ᱠᱚ ᱱᱚᱰᱮ ᱪᱷᱟᱛᱱᱤ ᱯᱨᱟᱭᱢᱟᱨᱤ ᱥᱠᱩᱞ᱾ ᱦᱮᱸ᱾ ᱦᱮᱸ, ᱟᱡᱚᱫᱤᱭᱟᱹ᱾ ᱦᱮᱸ᱾ ᱟᱨ ᱠᱟᱹᱴᱤᱡ ᱜᱤᱫᱽᱨᱟᱹ ᱠᱚᱫᱚ ᱱᱚᱰᱮ ᱟᱹᱛᱩ ᱨᱮᱜᱮ ᱦᱩᱭ ᱠᱟᱱᱟ ᱱᱮᱛᱟᱨ᱾ ᱛᱤᱱᱟᱹᱜ ᱜᱟᱱ ᱥᱟᱺᱜᱤᱧ ᱤᱭᱟᱹ ᱦᱩᱭᱩᱜᱼᱟ ᱪᱷᱟᱛᱱᱤ? ᱫᱚᱢᱮ ᱥᱟᱺᱜᱤᱧ ᱫᱚ ᱵᱟᱝ, ᱥᱩᱨ ᱜᱮᱭᱟ ᱥᱩᱨ ᱫᱚ᱾ 2 ᱠᱤᱞᱳᱢᱤᱴᱟᱨ ᱞᱮᱠᱟ? ᱦᱮᱸ, ᱦᱳᱭ, ᱤᱱᱠᱟᱹ ᱜᱮ᱾ ᱟᱪᱪᱷᱟ, ᱴᱷᱤᱠ᱾ 13 ᱟᱜᱚᱥᱴ 2021 ᱢᱟᱹᱦᱤᱛ ᱦᱤᱞᱳᱜ ᱵᱤᱨᱵᱷᱩᱢ ᱡᱮᱞᱟ ᱢᱚᱦᱚᱢᱢᱚᱫᱽ ᱵᱟᱡᱟᱨ ᱛᱷᱟᱱᱟ ᱥᱟᱜᱚᱨᱵᱟᱱᱫᱤ ᱟᱛᱳ ᱨᱮ ᱫᱷᱤᱨᱤᱠᱷᱟᱹᱫᱽ ᱮᱞᱟᱠᱟ ᱨᱮᱱ ᱟᱹᱫᱤᱵᱟᱹᱥᱤ ᱠᱚ ᱞᱟᱹᱜᱤᱫ ᱠᱳᱨᱳᱱᱟ ᱵᱷᱮᱠᱥᱤᱱᱮᱥᱚᱱ ᱯᱨᱳᱜᱨᱟᱢ ᱥᱟᱹᱦᱤ ᱡᱩᱦᱤ ᱟᱠᱟᱱᱟ᱾ ᱱᱚᱣᱟ ᱠᱟᱹᱢᱤ ᱦᱚᱨᱟ ᱨᱮ 1000 ᱦᱚᱲ ᱵᱷᱮᱠᱥᱤᱱ ᱮᱢᱚᱜ ᱨᱮᱱᱟᱜ ᱠᱩᱨᱩᱢᱩᱴᱩ ᱢᱮᱱᱟᱜᱼᱟ, ᱢᱮᱱᱠᱷᱟᱱ ᱞᱟᱭᱤᱱ ᱧᱮᱞᱛᱮ ᱵᱩᱡᱷᱟᱹᱜ ᱠᱟᱱᱟ ᱚᱱᱟ ᱠᱷᱚᱱ ᱦᱚᱸ ᱡᱟᱹᱥᱛᱤ ᱦᱚᱲ ᱠᱚ ᱥᱮᱴᱮᱨ ᱟᱠᱟᱱᱟ᱾ ᱠᱳᱨᱳᱱᱟ ᱵᱷᱮᱠᱥᱤᱱᱮᱥᱚᱱ ᱠᱟᱹᱢᱤ ᱦᱚᱨᱟ ᱥᱟᱯᱲᱟᱣ ᱟᱠᱟᱫᱟᱭ ᱵᱤᱨᱵᱷᱩᱢ ᱡᱮᱞᱟ ᱟᱹᱫᱤᱵᱟᱹᱥᱤ ᱜᱟᱶᱛᱟ᱾ ᱱᱚᱣᱟ ᱠᱟᱹᱢᱤ ᱦᱚᱨᱟ ᱧᱮᱞ ᱥᱟᱸᱜᱮ ᱞᱟᱹᱜᱤᱫ ᱜᱟᱶᱛᱟ ᱨᱮᱱ ᱥᱩᱛᱨᱮᱛ ᱨᱚᱵᱤᱱ ᱥᱚᱨᱮᱱ ᱥᱮᱴᱮᱨ ᱢᱮᱱᱟᱭᱟ᱾ ᱮᱛᱚᱦᱚᱵ ᱠᱷᱚᱱ ᱢᱩᱪᱟᱹᱫ ᱦᱟᱹᱵᱤᱡ ᱡᱟᱛᱮ ᱱᱟᱯᱟᱭ ᱛᱮ ᱯᱩᱨᱟᱹᱜᱼᱟ, ᱚᱱᱟ ᱠᱩᱨᱩᱢᱩᱴᱩ ᱨᱮ ᱢᱮᱱᱟᱭᱟ᱾ ᱚᱱᱟ ᱮᱞᱟᱠᱟ ᱨᱮᱱ ᱟᱹᱫᱤᱵᱟᱹᱥᱤ ᱠᱚ ᱟᱹᱰᱤ ᱨᱟᱹᱥᱠᱟᱹ ᱥᱟᱞᱟᱜ ᱠᱚ ᱞᱟᱹᱭ ᱟᱠᱟᱫᱟ, ᱯᱩᱭᱞᱩ ᱫᱤᱱ ᱨᱮ ᱵᱷᱮᱠᱥᱤᱱ ᱧᱟᱢᱚᱜ ᱮᱛᱚᱦᱚᱵ ᱮᱱᱟ ᱥᱚᱨᱠᱟᱨ ᱯᱟᱦᱴᱟ ᱠᱷᱚᱱ, ᱩᱱ ᱠᱷᱚᱱ ᱜᱮ ᱵᱷᱮᱠᱥᱤᱱ ᱦᱟᱛᱟᱣ ᱨᱮᱱᱟᱜ ᱠᱩᱨᱩᱢᱩᱴᱩ ᱛᱟᱦᱮᱸ ᱠᱟᱱ ᱛᱟᱞᱮᱭᱟ᱾ ᱢᱮᱱᱠᱷᱟᱱ ᱜᱟᱹᱰᱤ ᱵᱟᱝ ᱧᱟᱯᱟᱢ ᱠᱷᱟᱹᱛᱤᱨ ᱯᱮᱴᱮᱞ ᱱᱚᱜᱚᱨ ᱥᱟᱥᱛᱷᱚ ᱠᱮᱱᱫᱨᱚ ᱵᱟᱝᱞᱮ ᱪᱟᱞᱟᱣ ᱫᱟᱲᱮᱭᱟᱜ ᱠᱟᱱ ᱛᱟᱦᱮᱸ ᱠᱟᱱᱟ᱾ ᱵᱤᱨᱵᱷᱩᱢ ᱡᱮᱞᱟ ᱟᱹᱫᱤᱵᱟᱹᱥᱤ ᱜᱟᱶᱛᱟ ᱟᱹᱰᱤ ᱱᱟᱯᱟᱭ ᱩᱭᱦᱟᱹᱨ ᱟᱠᱟᱫᱟᱭ ᱚᱲᱟᱜ ᱥᱩᱨ ᱨᱮ ᱵᱷᱮᱠᱥᱤᱱᱮᱥᱚᱱ ᱠᱮᱢᱯ ᱟᱹᱜᱩ ᱠᱟᱛᱮ᱾ ᱢᱤᱫ ᱵᱟᱨ ᱜᱷᱟᱨᱚᱸᱡᱽ ᱟᱹᱰᱤ ᱨᱮᱸᱜᱮᱡ ᱱᱟᱪᱟᱨ ᱢᱮᱱᱟᱜ ᱠᱚᱣᱟ, ᱩᱱᱟᱹᱜ ᱥᱟᱺᱜᱤᱧ ᱪᱟᱞᱟᱣ ᱦᱤᱡᱩᱜ ᱠᱷᱚᱨᱚᱪ ᱪᱮᱠᱟ ᱞᱮᱠᱟ ᱛᱮᱠᱚ ᱮᱢᱟ? ᱩᱱᱠᱩ ᱫᱚ ᱠᱩᱥᱤ ᱨᱟᱹᱥᱠᱟᱹ ᱠᱚ ᱥᱚᱫᱚᱨ ᱟᱠᱟᱫᱟ᱾ আজ 13 আগস্ট, শুক্রবার। বীরভূম আদিবাসী গাঁওতার পক্ষ থেকে আমি সুকুমার সাহা বলছি। আজ আমরা এখানে একটা ভ্যাকসিনেশন ক্যাম্প করেছি, এই যে কোভিশিল্ড ভ্যাকসিন। বীরভূম আদিবাসী গাঁওতার পক্ষ থেকে এই উদ্যোগ নেওয়া হয়েছে। আমরা এর আগেও নিয়েছি, গিরিজোড় সাঁওতাল হাই স্কুলে নিয়েছি, তারপরে কেন্দ্র পাহাড়িতে নিয়েছি, বারকাটায় নিয়েছি, এরকম অনেক জায়গাতে নিয়েছি। আগামী দিনে আরও জায়গায়, 20 তারিখে আবার একটা ক্যাম্প হবে, সেটা হাটগাছা প্রাইমারি স্কুলে। এই জন্যই আমরা আদিবাসী অধ্যুষিত এলাকাতে করতে চাইছি যে এখানে পাথর শিল্পাঞ্চল, এখানে বাইরে থেকে বহু লোকজন আসা যাওয়া করে। তো ওই জন্য আমরা প্রথম প্রথম এগুলোতে করছি, এরপরে আবার অন্য জায়গাতে, অন্য অঞ্চলেও আমরা ধরবো। কারণ সরকার বলছে যে সবকেই ভ্যাকসিন দিতে হবে, অথচ আবার একদিকে শোনা যাচ্ছে যে কিছু মানুষ নিতে চাইছে না। তো আমরা উদ্যোগ নিয়ে, প্রচার করে, বুঝিয়ে, সবাইকে দিয়ে উদ্যোগ নিয়েছি যে না, সবাইকে ভ্যাকসিন নিতে হবে এবং করোনা হটাও এই কর্মসূচি গ্রহণ করতে হবে। স্যার, আপনার নাম? আমার নাম সুকুমার সাহা। আজকে সাগরবান্দি গ্রামে, এটা ভারকাটা গ্রাম পঞ্চায়েত পড়ছে, আজকে ভ্যাকসিন এবং হেলথ চেক আপ আমরা এখানে ক্যাম্প করলাম এবং আদিবাসী গাঁওতার উদ্যোগে আজকে স্বাস্থ্য দপ্তরকে তাদেরকে আমরা অসংখ্য ধন্যবাদ জানাচ্ছি। শুধু সাগরবান্দি নয়, সাগরবান্দি ছাড়াও আমাদের গিরিজোড় হাই স্কুল এবং কেন্দ পাহাড়ি, হরিণসিঙ্গা, এগুলোতে আমাদের ক্যাম্প হয়েছে, ভ্যাকসিন ক্যাম্প হয়েছে। এবং আবার আগামী 20 তারিখে আবার ভ্যাকসিন প্রোগ্রাম হতে যাচ্ছে। এবং এই আদিবাসীদের এলাকাতে, শিল্প এলাকা, পাথর শিল্প এলাকাতে অনীহা ছিল আদিবাসীদের, ভয় ছিল, ভীতি ছিল। সেই কারণে সেই ভয় ভীতি কাটিয়ে আজকে একদম সফলভাবে আজকে 1000টা ভ্যাকসিন দেওয়া সম্ভব হয়েছে এবং এটাতে আমরা আদিবাসী গাঁওতা খুব খুশি। এবং আমরা সঙ্গে সঙ্গে শুভেচ্ছা জানাতে চাই আমাদের স্বাস্থ্য দপ্তরকে, সিওএমএইচকে এবং বিওএমএইচকে, মোহাম্মদ বাজার এলাকার বিওএমএইচকে এবং পুলিশ মহলকেও আমরা ধন্যবাদ দিতে চাই। পুলিশরাও আমাদের খুব সহযোগিতা করেছেন এক্ষেত্রে। কোথায় জল লাগবে, কোথায় ছোট ছোট একটু যেগুলো কাজ, সেগুলো পুলিশ আমাদের সহযোগিতা করেছে। সকলকে আরেকবার ধন্যবাদ। স্যার, আপনার নাম? প্রবীণ সরেন, আদিবাসী গাঁওতার সম্পাদক। ᱛᱮᱦᱮᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱱ ᱢᱟ᱾ ᱟᱨ ᱦᱮᱸ, ᱱᱟᱣᱟ ᱱᱟᱣᱟ ᱠᱷᱚᱵᱚᱨ ᱛᱩᱨᱟᱹᱛ ᱧᱟᱢ ᱞᱟᱹᱜᱤᱫ ᱱᱚᱣᱟ ᱥᱟᱨ ᱥᱟᱹᱜᱩᱱ ᱴᱤᱵᱷᱤ ᱪᱮᱱᱮᱞ ᱞᱚᱜᱚᱱ ᱵᱚᱱ ᱥᱟᱵᱥᱠᱨᱟᱭᱤᱵ ᱢᱟ᱾ ᱢᱟ ᱮᱱᱠᱷᱟᱱ ᱡᱚᱦᱟᱨ᱾